ᱟᱫᱚ ᱱᱚᱰᱮ ᱢᱮᱱᱫᱟ, ᱦᱤᱱᱫᱤ ᱛᱮ ᱱᱟᱥᱮᱭᱟᱜ ᱯᱟᱲᱦᱟᱣ᱾ हिंदी में पढ़ेंगे। जब वो नाव पर चढ़ा तो उसके चेले उसके पीछे हो लिए। ᱦᱮᱸ᱾ ᱟᱨ ᱛᱤᱱᱨᱮ ᱞᱟᱹᱣᱠᱟᱹ ᱨᱮ ᱫᱮᱡ ᱮᱱᱟ, ᱟᱨ ᱚᱠᱚᱭ ᱫᱮᱡ ᱮᱱᱟ? ᱭᱤᱥᱩ ᱢᱟᱹᱥᱤ ᱫᱮᱡ ᱮᱱᱟ᱾ ᱦᱟᱞᱮᱞᱩᱭᱟ᱾ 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 ᱞᱟᱹᱣᱠᱟᱹ ᱨᱮ ᱫᱮᱡ ᱮᱱᱟ, ᱟᱫᱚ ᱤᱱᱟᱹ ᱛᱟᱭᱚᱢ ᱩᱱᱤ ᱨᱮᱱ ᱪᱮᱞᱟ ᱠᱚᱫᱚ ᱩᱱᱤ ᱥᱟᱶ ᱛᱮᱠᱚ ᱢᱚᱦᱰᱟᱭᱮᱱᱟ᱾ ᱚᱱᱛᱮ᱾ और देखो, झील में एक ऐसा बड़ा तूफान उठा कि नाव लहरों से ढकने लगी। ᱟᱨ ᱚᱱᱟ ᱫᱚᱨᱭᱟᱣ ᱨᱮ ᱱᱚᱝᱠᱟ ᱵᱤᱨᱵᱟᱣ ᱦᱮᱡ ᱮᱱᱟ, ᱟᱨ ᱰᱷᱮᱣ, ᱱᱚᱝᱠᱟᱱᱟᱜ ᱰᱷᱮᱣ, ᱚᱱᱟ ᱫᱟᱜ ᱨᱮᱭᱟᱜ ᱰᱷᱮᱣ ᱦᱚᱸ ᱱᱩᱱᱟᱹᱜ ᱪᱚᱴ ᱦᱮᱡ ᱮᱱᱟ᱾ और वो सो रहा था। ᱟᱨ ᱚᱱᱟ ᱰᱷᱮᱣ ᱛᱮ ᱩᱱᱠᱩ ᱫᱚᱠᱚ ᱩᱱᱩᱢᱚᱜ ᱞᱮᱠᱟᱭᱮᱱᱟ ᱠᱚ, ᱩᱱᱠᱩ ᱪᱮᱞᱟ ᱠᱚᱫᱚ ᱚᱱᱟ ᱞᱟᱹᱣᱠᱟᱹ ᱫᱚ ᱩᱱᱩᱢᱚᱜ ᱞᱮᱠᱟᱭᱮᱱᱟ᱾ ᱟᱨ ᱩᱱ ᱥᱚᱢᱚᱭ ᱡᱤᱥᱩ ᱢᱟᱹᱥᱤ ᱫᱚ ᱡᱟᱹᱯᱤᱫ ᱟᱠᱟᱫ ᱛᱟᱦᱮᱸ ᱠᱟᱱᱟ᱾ तब चेलों ने पास आकर उसे जगाया और कहा, ᱟᱨ ᱪᱮᱞᱟ ᱫᱚ ᱡᱤᱥᱩ ᱢᱟᱹᱥᱤ ᱴᱷᱮᱱ ᱠᱚ ᱦᱮᱡ ᱥᱩᱨ ᱮᱱᱟ ᱟᱨ ᱩᱱᱤ ᱠᱚ ᱦᱚᱦᱚ ᱟᱫᱮᱭᱟ ᱠᱚ, ᱦᱚᱦᱚᱣᱟᱭ ᱠᱟᱱᱟ ᱠᱚ, "ᱮ ᱜᱩᱨᱩ, हे प्रभु, हमें बचा। ᱦᱮᱸ ᱯᱨᱚᱵᱷᱩ, ᱵᱟᱧᱪᱟᱣ ᱵᱚᱱ ᱢᱮ᱾ हम नष्ट हुए जाते हैं। ᱟᱵᱚ ᱵᱚᱱ ᱱᱚᱥᱴᱚᱜ ᱠᱟᱱᱟ᱾ उसने उनसे कहा, हे अल्पविश्वासियों, क्यों डरते हो? ᱮ ᱰᱩᱞᱩᱠᱤᱭᱟᱹ, ᱪᱮᱫᱟᱜ ᱯᱮ ᱵᱚᱛᱚᱨᱚᱜ ᱠᱟᱱᱟ? तब उसने उठकर आंधी और पानी को डांटा। ᱟᱨ ᱤᱱᱟᱹ ᱛᱟᱭᱚᱢ ᱩᱱᱤ ᱫᱚ ᱵᱮᱨᱮᱫ ᱠᱟᱛᱮ ᱚᱱᱟ ᱵᱤᱨ ᱵᱟᱣᱮ ᱫᱷᱚᱢᱠᱟᱣ ᱠᱮᱫᱟ᱾ और सब शांत हो गया। ᱟᱨ ᱤᱱᱟᱹ ᱠᱟᱛᱮ ᱱᱤᱪᱷᱩᱢ ᱜᱮ ᱚᱱᱟ ᱵᱤᱨ ᱵᱟᱣ ᱫᱚ ᱛᱷᱤᱨ ᱮᱱᱟ᱾ और वे अचंभ करके कहने लगे, ᱟᱨ ᱟᱹᱰᱤ ᱦᱟᱦᱟᱲᱟ ᱠᱟᱛᱮ ᱢᱮᱱ ᱠᱮᱫᱟ, ये कैसा मनुष्य है? ᱩᱱᱠᱩ ᱫᱚ ᱟᱹᱰᱤ ᱟᱸᱴ ᱠᱚ ᱦᱟᱦᱟᱲᱟᱭᱮᱱᱟ ᱟᱨ ᱠᱚ ᱢᱮᱱ ᱠᱮᱫᱟ, "ᱱᱩᱭ ᱫᱚ ᱚᱠᱟ ᱞᱮᱠᱟᱱ ᱦᱚᱲ ᱠᱟᱱᱟᱭ?" कि आंधी और पानी भी उसकी आज्ञा मानते हैं। ᱦᱮᱸ, ᱫᱟᱜ ᱟᱨ ᱵᱤᱨ ᱵᱟᱣ ᱦᱚᱸ, ᱦᱚᱭ ᱦᱚᱸ ᱩᱱᱤᱭᱟᱜ ᱠᱟᱛᱷᱟᱭ ᱟᱸᱡᱚᱢᱮᱫ ᱠᱟᱱ ᱫᱚ᱾ ᱦᱟᱞᱮᱞᱩᱭᱟ᱾ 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 ᱱᱚᱣᱟ ᱫᱚ ᱡᱤᱥᱩ ᱢᱟᱹᱥᱤ, ᱦᱮᱸ, ᱛᱟᱦᱮᱸ ᱠᱟᱱ ᱚᱠᱛᱮ ᱨᱮ, ᱡᱤᱥᱩ ᱢᱟᱹᱥᱤ ᱡᱤᱣᱮᱫ ᱮ ᱛᱟᱦᱮᱸ ᱠᱟᱱ ᱚᱠᱛᱮ ᱨᱮ, ᱛᱤᱨᱮ ᱫᱚᱨᱭᱟᱣ ᱨᱮ ᱠᱚ ᱞᱟᱹᱣᱠᱟᱹ ᱨᱮ ᱫᱮᱡ ᱮᱱᱟ ᱟᱨ ᱫᱚᱨᱭᱟ ᱦᱟᱱᱟ ᱥᱟᱭ ᱯᱟᱨᱚᱢᱚᱜ ᱠᱟᱱ ᱛᱟᱦᱮᱸ ᱠᱟᱱᱟ᱾ ये उस वक्त का घटना था जब यीशु मसीह एक नाव में उठे थे, तो उनके चेले भी उनके साथ उठे थे उस नाव में। तो जब वो झील में निकले थे, फिर दूसरे साइड में जाने के लिए वो लोग तैयार हो रहे थे, उस समय का घटना है ये। ᱡᱤᱥᱩ ᱢᱟᱹᱥᱤ ᱛᱟᱭᱚᱢ ᱛᱮ ᱪᱮᱞᱟ ᱫᱚᱠᱚ ᱪᱟᱞᱟᱜ ᱠᱟᱱ ᱛᱟᱦᱮᱸ ᱠᱟᱱᱟ᱾ यीशु मसीह के पीछे चेले लोग जा रहे थे। ᱟᱨ ᱡᱤᱥᱩ ᱢᱟᱹᱥᱤ ᱛᱤᱱᱨᱮ ᱞᱟᱹᱣᱠᱟᱹ ᱨᱮ ᱫᱮᱡ ᱮᱱᱟ, ᱪᱮᱞᱟ ᱦᱚᱸ ᱩᱱᱤ ᱥᱟᱶᱛᱮ ᱞᱟᱹᱣᱠᱟᱹ ᱨᱮᱠᱚ ᱫᱮᱡ ᱮᱱᱟ᱾ जब यीशु मसीह नाव पर चढ़े तो चेले भी नाव पे चढ़ गए। ᱟᱨ ᱛᱷᱚᱲᱟ ᱛᱟᱞᱟ ᱧᱚᱜ ᱠᱚ ᱪᱟᱞᱟᱣ ᱮᱱᱟ ᱟᱨ ᱡᱤᱥᱩ ᱢᱟᱹᱥᱤ ᱫᱚᱭ ᱜᱤᱛᱤᱡ ᱠᱟᱱ ᱛᱟᱦᱮᱸ ᱠᱟᱱᱟ ᱞᱟᱹᱣᱠᱟᱹ ᱨᱮ᱾ जब थोड़े बीच में वो लोग चले गए तो वहां यीशु मसीह सो गए थे। ᱟᱨ ᱩᱱᱤ ᱡᱟᱹᱯᱤᱫ ᱠᱟᱜ ᱛᱟᱦᱮᱸ ᱚᱠᱛᱮ ᱨᱮᱜᱮ ᱚᱱᱟ ᱵᱤᱨᱵᱟᱶ ᱫᱚ ᱦᱮᱡ ᱮᱱᱟ, ᱦᱚᱭ ᱦᱮᱡ ᱮᱱᱟ, ᱦᱮᱸ, ᱵᱤᱨᱵᱟᱶ ᱦᱚᱭ ᱫᱚ ᱦᱮᱡ ᱮᱱᱟ᱾ जब वो सो रहे थे उसी समय वो आंधी और तूफान आ गए। ᱟᱨ ᱩᱱ ᱥᱚᱢᱚᱭ ᱟᱹᱰᱤ ᱞᱟᱹᱴᱩ ᱰᱷᱮᱣ ᱦᱟᱱᱛᱮ ᱱᱟᱛᱮ ᱠᱷᱚᱱ ᱦᱤᱡᱩᱜ ᱠᱟᱱ ᱛᱟᱦᱮᱸ ᱠᱟᱱᱟ ᱟᱨ ᱚᱱᱟ ᱰᱷᱮᱣ ᱛᱮ ᱩᱱᱠᱩᱣᱟᱜ ᱞᱟᱹᱣᱠᱟᱹ ᱫᱚ ᱩᱱᱩᱢᱚᱜ ᱞᱮᱠᱟ ᱪᱟᱵᱟᱭᱮᱱᱟ᱾ और उस तूफान में बड़े बड़े लहरें उठने लगे और लहरों के उठने से वो नाव इधर उधर होने लगे। ᱚᱠᱚᱭ ᱠᱚ ᱤᱭᱟᱹ ᱵᱚᱱ ᱪᱟᱞᱟᱣ ᱵᱟᱲᱟᱣᱟ, ᱪᱮᱫ ᱠᱚ ᱢᱮᱛᱟᱜᱼᱟ, ᱫᱚᱨᱭᱟᱣ, ᱡᱟᱞᱟᱯᱩᱨᱤ, ᱤᱭᱟᱹ, ᱥᱚᱢᱩᱫᱨᱚ, ᱦᱚᱲ ᱛᱮᱫᱚ ᱪᱮᱫ ᱠᱚ ᱢᱮᱛᱟᱜᱼᱟ? ᱦᱮᱸ? ᱥᱟᱜᱚᱨ, ᱚᱠᱚᱭ, ᱥᱟᱜᱚᱨ ᱦᱚᱲ ᱛᱮ, ᱥᱟᱜᱚᱨ ᱵᱚᱱ ᱪᱟᱞᱟᱣ ᱵᱟᱲᱟ, ᱥᱟᱜᱚᱨ ᱟᱲᱮ, ᱫᱚᱥᱟᱨ ᱱᱟᱥᱮᱱᱟᱜ ᱦᱚᱭ ᱞᱮᱠᱷᱟᱱ ᱪᱮᱫ ᱞᱮᱠᱟ ᱫᱟᱜ ᱪᱟᱯᱟᱫᱚᱜᱼᱟ, ᱟᱹᱰᱤ ᱠᱟᱡᱟᱠ ᱪᱟᱯᱟᱫᱚᱜᱼᱟ᱾ ᱟᱨ जितने लोग हमारे समुद्र में जा चुके हैं या वहाँ देखे हैं, चढ़ चुके हैं नाव में ऐसे, तो लोग जानते हैं कि थोड़ा सा जब हवा या तूफान आता है तो कितना लहरें उठते हैं वहां पे और कैसे नाव को भी हिला देते हैं। ᱟᱨ ᱴᱷᱤᱠ ᱚᱱᱠᱟ ᱡᱤᱥᱩ ᱢᱟᱹᱥᱤ ᱟᱨ ᱩᱱᱤ ᱨᱮᱱ ᱪᱮᱞᱟ ᱠᱚ ᱛᱩᱞᱩᱡ ᱦᱚᱸ ᱚᱱᱠᱟ ᱦᱩᱭ ᱞᱮᱱᱟ᱾ ठीक उसी प्रकार का घटना यीशु मसीह और उनके चेलों के साथ भी हुआ। ᱟᱫᱚ ᱚᱱᱠᱟ ᱮᱠᱮᱱ ᱱᱤᱛᱚᱜ ᱮ ᱦᱚᱭ ᱵᱟᱲᱟᱭ ᱠᱟᱱ ᱚᱱᱠᱟᱱᱟᱜ ᱦᱚᱭ ᱫᱚ ᱵᱟᱝ᱾ अभी जैसे हवा तूफान आते हैं, कुछ इस प्रकार का नहीं केवल। ᱡᱚᱛᱚ ᱦᱚᱲ ᱤᱧ ᱥᱮᱫ ᱠᱚᱭᱚᱜ ᱠᱟᱜ ᱯᱮ, ᱦᱮᱸ? सब लोग मेरे तरफ देखेंगे। ᱦᱟᱞᱮᱞᱩᱭᱟ᱾ ᱦᱟᱞᱮᱞᱩᱭᱟ᱾ ᱢᱚᱰᱚᱞ ᱫᱟ, ᱟᱨ ᱩᱱᱤ ᱦᱚᱯᱚᱱ ᱵᱟ, ᱱᱚᱛᱮ ᱠᱚᱭᱚᱜ ᱠᱟᱜ ᱯᱮ᱾ ᱦᱟᱞᱮᱞᱩᱭᱟ᱾ ᱛᱩᱢᱵᱩᱨ ᱠᱟᱛᱮ ᱟᱞᱚ ᱯᱮ ᱟᱸᱡᱚᱢᱟ᱾ झुक के मत सुनिए, इधर देखिए। ᱱᱚᱛᱮ ᱢᱮᱫ ᱢᱮᱫ ᱵᱚᱱ ᱧᱮᱯᱮᱞᱚᱜᱼᱟ᱾ हम एक दूसरे के आंखों को देखेंगे। ᱦᱟᱞᱮᱞᱩᱭᱟ᱾ ᱦᱟᱞᱮᱞᱩᱭᱟ᱾ ᱟᱨ ᱵᱟᱠᱷᱟᱱ ᱦᱤᱡᱩᱜ ᱦᱟᱯᱛᱟ ᱠᱷᱚᱱ ᱯᱟᱨᱠᱚᱢᱤᱧ ᱦᱤᱸᱫᱩᱭᱟ᱾ ᱛᱮᱦᱮᱧ ᱪᱚᱠᱷᱟ᱾ ᱦᱟᱞᱮᱞᱩᱭᱟ᱾ ᱦᱮᱸ, ᱮᱠᱫᱚᱢ ᱵᱮᱸᱜᱮᱫ ᱩᱨᱤᱡ᱾ ᱦᱮᱸ, ᱞᱩᱸᱰᱩ ᱞᱩᱸᱰᱩ, ᱮᱯᱨᱤᱞ ᱯᱷᱩᱞ ᱦᱚᱸ᱾ ᱟᱨ ᱫᱩᱲᱩᱵ ᱠᱟᱛᱮᱢ ᱡᱟᱹᱯᱤᱫ ᱟᱠᱟᱫ, ᱤᱠᱷᱲᱩᱢ ᱠᱟᱛᱮ ᱮᱱᱦᱚᱸ ᱵᱮᱸᱜᱮᱫ᱾ ᱦᱟᱞᱮᱞᱩᱭᱟ᱾ ᱥᱚ, ᱞᱟᱹᱣᱠᱟᱹ ᱨᱮᱠᱚ ᱛᱟᱦᱮᱸ ᱠᱟᱱᱟ ᱛᱟᱞᱟ ᱥᱟᱜᱚᱨ ᱨᱮ, ᱟᱨ ᱚᱸᱰᱮ ᱦᱚᱭ ᱦᱮᱡ ᱮᱱᱟ᱾ तो वो लोग नाव में थे और सागर के बीच में थे, उस समय तूफान आया। ᱟᱨ ᱱᱩᱱᱟᱹᱜ ᱛᱟᱹᱯᱤᱥ ᱚᱱᱟ ᱵᱤᱨᱵᱟᱣ ᱦᱮᱡ ᱮᱱᱟ᱾ और उतना तेज से वो तूफान आया। ᱮᱠᱫᱚᱢ ᱠᱚ ᱪᱮᱞᱟ ᱠᱚᱠᱚ ᱵᱚᱛᱚᱨ ᱮᱱᱟ᱾ और चेले लोग डर गए वो देख के। ᱟᱨ ᱵᱚᱛᱚᱨ ᱠᱚ ᱟᱠᱵᱟᱠᱟᱣ ᱪᱟᱵᱟᱭᱮᱱᱟ ᱠᱚ᱾ तो डर के मारे वो लोग घबरा गए। ᱟᱫᱚ ᱪᱮᱫ ᱵᱚᱱ ᱪᱤᱠᱟᱭᱟ? वो लोग बोलने लगे कि हम क्या करें अभी? ᱩᱱᱠᱩ ᱠᱚ ᱵᱩᱡᱷᱟᱹᱣ ᱠᱮᱫᱟ, ᱱᱤᱛᱚᱜ ᱫᱚᱵᱚᱱ ᱜᱩᱡᱩᱜᱼᱟ᱾ वो लोग सोच रहे थे कि अभी हम मर जाएंगे। ᱢᱮᱱᱠᱷᱟᱱ ᱡᱤᱥᱩ ᱢᱟᱥᱤ ᱩᱱᱠᱩ ᱛᱟᱞᱟᱨᱮ ᱢᱮᱱᱟᱭᱟ, ᱩᱱᱤ ᱢᱟ ᱟᱹᱰᱤ ᱟᱨᱟᱢᱮᱢ ᱡᱟᱹᱯᱤᱫ ᱟᱠᱟᱫ᱾ लेकिन यीशु मसीह उनके साथ थे और वो तो आराम से सो रहे थे। ᱟᱨ ᱩᱱᱠᱩ ᱪᱮᱞᱟ ᱠᱚᱫᱚ ᱡᱤᱥᱩ ᱢᱟᱥᱤ ᱜᱚᱴᱟ ᱴᱟᱺᱰᱤ ᱠᱚ ᱯᱟᱸᱡᱟ ᱵᱟᱲᱟᱭᱮᱫᱮ ᱛᱟᱦᱮᱸ ᱠᱟᱱᱟ᱾ और वो चेले जो थे, यीशु मसीह के पीछे सारे जगह में उसके पीछे ही ᱟᱨ ᱩᱱᱤᱭᱟᱜ ᱦᱟᱦᱟᱲᱟ ᱠᱟᱹᱢᱤ, ᱫᱟᱲᱮ ᱠᱚᱦᱚᱸ ᱠᱟᱹᱢᱤ ᱠᱚ ᱧᱮᱞ ᱠᱟᱜ ᱛᱟᱦᱮᱸ ᱠᱟᱱᱟ᱾ उनके आश्चर्य काम को भी वो लोग देख चुके थे। ᱟᱨ ᱩᱱᱤ ᱩᱱᱠᱩ ᱥᱟᱶᱛᱮ ᱢᱮᱱᱟᱭᱟ᱾ और वो उनके साथ थे। ᱟᱨ ᱮᱱᱦᱚᱸ ᱩᱱᱠᱩ ᱠᱚ ᱵᱚᱛᱚᱨ ᱛᱟᱠᱚ ᱛᱷᱟᱠᱟᱣ ᱪᱟᱵᱟᱭᱮᱱᱟ ᱠᱚ᱾ और फिर भी वो डर के मारे कांप रहे थे। ᱟᱹᱰᱤ ᱟᱸᱴ ᱠᱚ ᱵᱚᱛᱚᱨ ᱮᱱᱟ᱾ वो लोग बहुत डर रहे थे। ᱟᱨ ᱟᱢᱯᱟ ᱩᱱᱠᱩ ᱠᱚ ᱪᱟᱞᱟᱣᱱᱟ ᱡᱤᱥᱩ ᱢᱟᱹᱥᱤ ᱠᱚ ᱦᱚᱦᱚ ᱵᱮᱨᱮᱫ ᱠᱟᱱᱟ, "ᱢᱟ ᱵᱮᱨᱮᱫᱚᱜ, ᱵᱮᱨᱮᱫᱚᱜ ᱢᱮ ᱯᱨᱚᱵᱷᱩ, ᱵᱟᱠᱷᱟᱡ ᱟᱵᱚ ᱵᱚᱱ ᱜᱩᱡᱩᱜ ᱠᱟᱱᱟ, ᱱᱟᱥᱟᱜ ᱠᱟᱱᱟ ᱵᱚᱱ᱾" और वो लोग हड़बड़ी में यीशु मसीह के पास आ गए और उनको बोलने लगे कि प्रभु, प्रभु, हम तो अभी मरने वाले हैं। ᱟᱨ ᱩᱱᱤ ᱵᱮᱨᱮᱫ ᱮᱱᱟ, ᱯᱟᱹᱦᱤᱞ ᱜᱮ ᱩᱱᱠᱩ ᱢᱮᱛᱟ ᱞᱮᱫᱟ, "ᱮ ᱰᱩᱨᱩᱠᱤᱭᱟᱹ᱾" और उठने के बाद यीशु मसीह उनको पहले ही बोले कि हे अल्पविश्वासियों। ᱪᱮᱫᱟᱜ ᱯᱮ ᱵᱚᱛᱚᱨᱚᱜ ᱠᱟᱱᱟ? तुम लोग क्यों डर रहे हो? ᱢᱟᱱᱮ, ᱭᱤᱥᱩ ᱟᱡ ᱥᱟᱶ, ᱩᱱᱠᱩ ᱥᱟᱶᱛᱮ ᱭᱤᱥᱩ ᱢᱮᱱᱟᱭ ᱨᱮᱦᱚᱸ ᱩᱱᱠᱩ ᱠᱚ ᱵᱚᱛᱚᱨᱚᱜ ᱠᱟᱱ ᱛᱟᱦᱮᱸ ᱠᱟᱱᱟ᱾ वो लोग के साथ यीशु मसीह थे, फिर भी वो लोग डर रहे थे। ᱚᱱᱟ ᱵᱤᱨ ᱵᱟᱣ ᱧᱮᱞᱛᱮ᱾ वो तूफान, आंधी ᱟᱨ ᱚᱱᱟ ᱰᱷᱮᱣ ᱠᱚ ᱧᱮᱞᱛᱮ᱾ वो लहरों को देख के। So, ᱱᱚᱣᱟ ᱜᱷᱚᱴᱚᱱᱟ ᱪᱮᱞᱟ ᱟᱨ ᱡᱤᱥᱩ ᱢᱟᱥᱤ ᱛᱩᱞᱩᱡ ᱦᱩᱭ ᱞᱮᱱᱟ᱾ ये घटना चेलों के साथ और यीशु मसीह के साथ हुआ। So, ᱛᱮᱦᱮᱧ ᱱᱚᱣᱟ ᱠᱟᱛᱷᱟ ᱥᱮᱫ ᱛᱮ ᱟᱵᱚ ᱛᱩᱞᱩᱡ ᱪᱮᱫ ᱮ ᱜᱟᱞᱢᱟᱨᱟᱣ ᱞᱟᱹᱜᱤᱫ ᱤᱥᱚᱨ ᱵᱟᱵᱟ? तो इस वचन के जरिए परमेश्वर कैसे बातें करना चाहते हैं हमारे साथ? ᱪᱮᱫ ᱜᱟᱞᱢᱟᱨᱟᱣ ᱮ ᱠᱷᱚᱡᱽ ᱠᱟᱱᱟ? कौन सा बात करना चाहते हैं परमेश्वर? ᱱᱚᱰᱮ ᱚᱠᱟᱴᱟᱜ ᱞᱟᱹᱣᱠᱟᱹ ᱵᱚᱱ ᱧᱮᱞᱮᱫ ᱠᱟᱱ, यहाँ जो नाव देख पा रहे हैं, ᱡᱤᱥᱩ ᱢᱟᱥᱤ ᱫᱮᱡ ᱮᱱ ᱟᱨ ᱪᱮᱞᱟ ᱠᱚᱠᱚ ᱫᱮᱡ ᱮᱱ, जहाँ यीशु मसीह उठे और चेले लोग भी उठे जिस नाव में, ᱛᱮᱦᱮᱧ ᱫᱚ ᱚᱱᱟ ᱞᱟᱹᱣᱠᱟᱹ ᱫᱚ ᱟᱵᱚ ᱞᱟᱹᱜᱤᱫ ᱫᱚ ᱚᱱᱟ ᱫᱚ ᱡᱤᱭᱚᱱ ᱮ ᱩᱫᱩᱜ ᱮᱫ ᱠᱟᱱᱟ᱾ हमारे लिए वो नाव जो है हमारा जीवन को दर्शाता है। ᱟᱢᱮᱱ᱾ आमीन। ᱟᱵᱚᱣᱟᱜ ᱡᱤᱭᱚᱱ ᱮ ᱩᱫᱩᱜ ᱮᱫᱟ᱾ हमारा जीवन को दर्शाता है। ᱟᱨ ᱚᱠᱟᱴᱟᱜ ᱥᱟᱜᱚᱨ ᱮ ᱩᱫᱩᱜ ᱮᱫ ᱠᱟᱱ ᱱᱚᱰᱮ, ᱥᱟᱜᱚᱨ ᱵᱚᱱ ᱧᱟᱢᱮᱫ ᱠᱟᱱ᱾ जो हम सागर को देख पा रहे हैं, समुद्र को देख पा रहे हैं। ᱚᱱᱟ ᱥᱟᱜᱚᱨ ᱫᱚ ᱛᱮᱦᱮᱧ ᱫᱚ ᱟᱵᱚ ᱞᱟᱹᱜᱤᱫ ᱫᱚ ᱥᱚᱝᱥᱟᱨ ᱮ ᱩᱫᱩᱜ ᱮᱫᱟ, ᱥᱚᱝᱥᱟᱨ᱾ जो सागर या समुद्र जो देख पा रहे हैं वहाँ पे बाइबल में, वो संसार को दर्शाता है। ᱟᱨ ᱱᱚᱰᱮ ᱚᱠᱟᱴᱟᱜ ᱵᱤᱨᱵᱟᱣ ᱱᱚᱰᱮ ᱟᱵᱚ ᱵᱚᱱ ᱧᱮᱞᱮᱫ ᱠᱟᱱ, जो यहाँ आंधी और तूफान को हम देख पा रहे हैं, ᱚᱱᱟ ᱫᱚ ᱟᱵᱚ ᱛᱩᱞᱩᱡ ᱟᱵᱚᱣᱟᱜ ᱡᱤᱭᱚᱱ ᱨᱮ ᱚᱠᱟᱴᱟᱜ ᱢᱤᱢᱤᱫ ᱜᱚᱴᱮᱱ ᱯᱚᱨᱤᱥᱛᱷᱤᱛᱤ ᱦᱤᱡᱩᱜ ᱠᱟᱱ, ᱚᱱᱟᱭ ᱩᱫᱩᱜ ᱮᱫ ᱠᱟᱱᱟ᱾ वो दर्शाता है हमारे जीवन के जो परिस्थितियां जो आती है, वही दर्शा रहा है। ᱢᱚᱡᱽ ᱵᱚᱱ ᱪᱮᱫᱟ ᱟᱨ ᱵᱚᱱ ᱵᱟᱰᱟᱭ ᱠᱟᱱᱟ᱾ हम ठीक से सीखेंगे और जानेंगे। ᱛᱤᱨᱮ ᱩᱱᱠᱩ ᱪᱮᱞᱟ ᱠᱚ ᱡᱤᱥᱩ ᱢᱟᱥᱤ ᱠᱚ ᱯᱟᱸᱡᱟᱭᱮᱫᱮ ᱠᱟᱱᱟ᱾ जब वो चेले लोग यीशु मसीह के पीछे हो रहे थे, ᱟᱨ ᱡᱤᱥᱩ ᱢᱟᱥᱤ ᱫᱚ ᱞᱟᱹᱣᱠᱟᱹ ᱨᱮ ᱫᱮᱡ ᱮᱱᱟ, ᱟᱨ ᱩᱱᱠᱩ ᱦᱚᱸ ᱞᱟᱹᱣᱠᱟᱹ ᱨᱮᱠᱚ ᱫᱮᱡ ᱮᱱᱟ᱾ यीशु मसीह उस नाव में चढ़ गए और चेलों लोग भी नाव पे चढ़ गए। ᱛᱮᱦᱮᱧ ᱦᱚᱸ ᱛᱤᱱᱨᱮ ᱟᱵᱚ ᱡᱤᱥᱩ ᱢᱟᱥᱤ ᱵᱚᱱ ᱯᱟᱸᱡᱟᱭᱮᱫᱮ ᱠᱟᱱᱟ, आज भी हम जब यीशु मसीह के पीछे होते हैं, ᱟᱵᱚᱣᱟᱜ ᱡᱤᱭᱚᱱ ᱨᱮ हमारा जीवन में ᱵᱤᱨᱵᱟᱣ ᱦᱤᱡᱩᱜ ᱠᱟᱱᱟ᱾ आंधी और तूफान आती है। ᱱᱚᱣᱟ ᱥᱚᱝᱥᱟᱨ ᱨᱮ, इस संसार में, ᱱᱚᱣᱟ ᱥᱚᱝᱥᱟᱨ ᱨᱮᱭᱟᱜ ᱡᱤᱭᱚᱱ ᱨᱮ, इस संसार के जीवन में, ᱱᱚᱣᱟ ᱥᱚᱝᱥᱟᱨ ᱨᱮᱭᱟᱜ ᱡᱤᱭᱚᱱ ᱨᱮ ᱟᱵᱚ ᱴᱷᱮᱱ ᱚᱱᱟ ᱵᱤᱨᱵᱟᱣ ᱦᱤᱡᱩᱜ ᱠᱟᱱᱟ᱾ इस संसार के जीवन में आंधी और तूफान आती है। ᱟᱨ ᱱᱚᱣᱟ ᱵᱤᱨᱵᱟᱶ ᱫᱚ ᱟᱭᱢᱟ ᱞᱮᱠᱟᱱᱟᱜ ᱵᱤᱨᱵᱟᱶ ᱦᱩᱭ ᱫᱟᱲᱮᱭᱟᱜᱼᱟ ᱟᱵᱚᱣᱟᱜ ᱡᱤᱭᱚᱱ᱾ ये आंधी और तूफान कई प्रकार के हो सकते हैं। ᱦᱩᱭ ᱫᱟᱲᱮᱭᱟᱜᱼᱟ, ᱨᱩᱣᱟᱹ ᱦᱟᱹᱥᱩ ᱦᱚᱸ ᱦᱩᱭ ᱫᱟᱲᱮᱭᱟᱜᱼᱟ᱾ हो सकता है बीमार हो सकता है। ᱡᱟᱦᱟᱱ ᱫᱩᱨᱜᱷᱚᱴᱚᱱᱟ ᱦᱚᱸ ᱦᱩᱭ ᱫᱟᱲᱮᱭᱟᱜᱼᱟ᱾ या कोई दुर्घटना भी हो सकता है। ᱟᱨ ᱨᱮᱸᱜᱮᱡ ᱚᱵᱷᱟᱵ ᱦᱚᱸ ᱦᱩᱭ ᱫᱟᱲᱮᱭᱟᱜᱼᱟ᱾ या कोई खाने का अभाव भी हो सकता है। ᱦᱩᱭ ᱫᱟᱲᱮᱭᱟᱜᱼᱟ, ᱟᱭᱢᱟ ᱞᱮᱠᱟᱱᱟᱜ ᱚᱥᱟᱱᱛᱤ ᱦᱮᱡ ᱫᱟᱲᱮᱭᱟᱜᱼᱟ᱾ और बहुत प्रकार का अशांति भी हो सकता है। ᱛᱤᱱᱨᱮ ᱟᱵᱚ ᱡᱤᱥᱩ ᱢᱟᱹᱥᱤ ᱟᱵᱚ ᱵᱚᱱ ᱯᱟᱸᱡᱟ ᱤᱫᱤ ᱠᱟᱱᱟ, और जब हम यीशु मसीह के पीछे होते हैं, ᱛᱤᱱᱨᱮ ᱢᱤᱫᱴᱮᱱ ᱦᱚᱲ ᱡᱤᱥᱩ ᱢᱟᱹᱥᱤ ᱯᱟᱸᱡᱟ ᱤᱫᱤ ᱠᱟᱱᱟ, जब कोई एक व्यक्ति यीशु मसीह के पीछे होते हैं, ᱟᱨ ᱟᱢ ᱫᱚ ᱱᱚᱣᱟ ᱡᱤᱥᱩ ᱢᱟᱹᱥᱤ ᱯᱟᱸᱡᱟᱭ ᱚᱠᱛᱮ ᱨᱮ ᱟᱢ ᱴᱷᱮᱱ ᱵᱤᱨᱵᱟᱶ ᱦᱮᱡ ᱫᱟᱲᱮᱭᱟᱜᱼᱟ᱾ यीशु मसीह के पीछे होने के समय ये सब परिस्थितियां या आंधी और तूफान आ सकती है। ᱦᱟᱞᱮᱞᱩᱭᱟ᱾ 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 ᱢᱮᱱᱠᱷᱟᱱ ᱫᱩᱞᱟᱹᱲᱤᱭᱟᱹ, ᱱᱚᱰᱮ ᱢᱤᱫᱴᱮᱱ ᱵᱟᱰᱟᱭ ᱨᱮᱭᱟᱜ ᱡᱳᱨ ᱫᱚ ᱱᱚᱣᱟ ᱢᱮᱱᱟᱜᱼᱟ᱾ लेकिन एक बात जानने का जरूरी ये है ᱩᱱᱠᱩ ᱪᱮᱞᱟ ᱠᱚ ᱥᱟᱶᱛᱮ ᱡᱤᱥᱩ ᱢᱟᱹᱥᱤ ᱛᱟᱦᱮᱸ ᱠᱟᱱᱟ᱾ उन चेलों के साथ यीशु मसीह थे। ᱡᱤᱥᱩ ᱢᱟᱹᱥᱤ ᱜᱤᱛᱤᱡ ᱟᱠᱟᱱ ᱛᱟᱦᱮᱸ ᱠᱟᱱᱟ᱾ यीशु मसीह सो रहे थे। ᱩᱱᱠᱩᱣᱟᱜ ᱞᱟᱹᱣᱠᱟᱹ ᱨᱮᱜᱮ ᱜᱤᱛᱤᱡ ᱠᱟᱱ ᱛᱟᱦᱮᱸ ᱠᱟᱱᱟ᱾ उनके नाव में ही सो रहे थे। ᱟᱨ ᱩᱱᱠᱩ ᱫᱚᱠᱚ ᱵᱚᱛᱚᱨ ᱛᱷᱟᱠᱟᱣ ᱪᱟᱵᱟ ᱟᱠᱟᱱ ᱛᱟᱦᱮᱸ᱾ वो लोग डर के मारे ᱱᱚᱣᱟ ᱠᱚ ᱦᱤᱲᱤᱧ ᱠᱟᱫ ᱛᱟᱦᱮᱸ, ᱟᱞᱮ ᱨᱮᱱ ᱤᱥᱚᱨ ᱤᱧ ᱛᱩᱞᱩᱡ ᱢᱮᱱᱟᱭᱟ᱾ वो लोग डर रहे थे, वो लोग भूल गए थे कि उनके परमेश्वर ᱟᱞᱮ ᱨᱮᱱ ᱤᱥᱚᱨ ᱟᱞᱮ ᱛᱩᱞᱩᱡ ᱜᱮ ᱢᱮᱱᱟᱭᱟ, ᱟᱞᱮ ᱥᱟᱶᱛᱮ ᱢᱮᱱᱟᱭᱟ᱾ हमारा परमेश्वर हमारे साथ ही है। ᱫᱩᱞᱟᱹᱲᱤᱭᱟᱹ, ᱛᱮᱦᱮᱧ ᱦᱚᱸ प्यारो, आज भी ᱟᱵᱚᱨᱮᱱ ᱤᱥᱚᱨ, हमारा परमेश्वर, ᱩᱱᱤ ᱡᱤᱥᱩ ᱢᱟᱹᱥᱤ ᱫᱚ वो यीशु मसीह ᱟᱵᱚ ᱛᱩᱞᱩᱡ ᱢᱮᱱᱟᱭᱟ᱾ हमारे साथ है। ᱟᱵᱚ ᱥᱟᱶᱛᱮ ᱛᱟᱦᱮᱱ ᱠᱟᱱᱟ᱾ हमारे साथ है। ᱦᱟᱞᱮᱞᱩᱭᱟ᱾ हालेलुया। ᱵᱤᱨᱵᱟᱶ ᱦᱮᱡ ᱫᱟᱲᱮᱭᱟᱜᱼᱟ᱾ हो सकता है आंधी तूफान, ᱨᱩᱣᱟᱹ ᱦᱟᱹᱥᱩ ᱦᱮᱡ ᱫᱟᱲᱮᱭᱟᱜᱼᱟ᱾ बीमारियां भी आ सकती है। ᱫᱩᱨᱜᱷᱚᱴᱚᱱᱟ ᱦᱮᱡ ᱫᱟᱲᱮᱭᱟᱜᱼᱟ᱾ दुर्घटना भी हो सकती है। ᱮᱠᱥᱤᱰᱮᱱᱴ ᱦᱮᱡ ᱫᱟᱲᱮᱭᱟᱜᱼᱟ᱾ एक्सीडेंट भी आ सकते हैं। ᱢᱮᱱᱠᱷᱟᱱ ᱱᱤᱭᱟᱹ ᱵᱟᱰᱟᱭ ᱠᱟᱢ, ᱟᱢ ᱛᱩᱞᱩᱡ ᱤᱥᱚᱨ ᱢᱮᱱᱟᱭᱟ᱾ लेकिन ये बात जान लीजिए, ᱟᱢ ᱛᱩᱞᱩᱡ ᱡᱤᱥᱩ ᱢᱟᱹᱥᱤ ᱢᱮᱱᱟᱭᱟ᱾ आपके साथ यीशु मसीह है। ᱦᱟᱞᱮᱞᱩᱭᱟ᱾ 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 ᱟᱨ ᱩᱱ ᱚᱠᱛᱮ ᱨᱮ ᱩᱱᱠᱩ ᱪᱮᱞᱟ ᱠᱚᱫᱚ ᱟᱹᱰᱤ ᱟᱸᱴ ᱠᱚ ᱵᱚᱛᱚᱨ ᱮᱱᱟ ᱚᱱᱟ ᱵᱤᱨᱵᱟᱶ ᱧᱮᱞᱛᱮ᱾ उस समय चेले लोग बहुत डर गए, आंधी और ᱮᱱᱛᱮ ᱞᱟᱹᱣᱠᱟᱹ ᱩᱨᱩᱢᱚᱜ ᱠᱟᱱ ᱛᱟᱠᱚᱣᱟ᱾ क्योंकि नाव हिल रहे थे। ᱦᱟᱞᱮᱞᱩᱭᱟ᱾ ᱦᱟᱞᱮᱞᱩᱭᱟ᱾ ᱞᱟᱹᱣᱠᱟᱹ ᱩᱨᱩᱢᱚᱜ ᱠᱟᱱᱟ, ᱫᱟᱜ ᱛᱮ ᱪᱟᱯᱟᱫ ᱫᱟ ᱩᱱᱠᱩᱣᱟᱜ ᱞᱟᱹᱣᱠᱟᱹ ᱵᱷᱤᱛᱨᱤ ᱛᱮ᱾ नाव हिल रहा था और पानी भी छिटक रहा था, उनके नाव के अंदर जा रहा था। ᱩᱱ ᱥᱚᱢᱚᱭ ᱫᱚ ᱡᱤᱥᱩ ᱢᱟᱹᱥᱤ ᱦᱚᱲᱢᱚ ᱨᱮ ᱛᱟᱦᱮᱸ ᱠᱟᱱᱟ᱾ उस समय यीशु मसीह शारीरिक रूप में थे। ᱩᱱ ᱨᱮᱫᱚ ᱵᱟᱭ ᱜᱚᱡ ᱠᱟᱱ ᱛᱟᱦᱮᱱᱟ ᱩᱱ ᱦᱟᱹᱵᱤᱡ ᱛᱮᱫᱚ᱾ उस समय तक यीशु मसीह ने मृत्यु को ग्रहण नहीं किया था। ᱟᱨ ᱩᱱ ᱥᱚᱢᱚᱭ ᱫᱚ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱠᱟᱱᱟ᱾ उस समय पवित्र आत्मा भी नहीं आया था। ᱟᱨ ᱚᱱᱟ ᱤᱭᱟᱹᱛᱮ ᱪᱮᱞᱟ ᱠᱚᱫᱚ ᱩᱱᱤ ᱥᱟᱶ ᱛᱮᱠᱚ ᱛᱟᱦᱮᱸ, ᱤᱥᱚᱨ ᱥᱟᱶ ᱛᱮᱠᱚ ᱛᱟᱦᱮᱱ ᱠᱟᱱ ᱛᱟᱦᱮᱸ ᱨᱮᱦᱚᱸ ᱟᱭᱢᱟ ᱫᱷᱟᱣ ᱵᱟᱠᱚ ᱵᱤᱥᱣᱟᱥ ᱫᱟᱲᱮᱭᱟᱜ ᱠᱟᱱ ᱛᱟᱦᱮᱸ ᱠᱟᱱᱟ᱾ उस समय परमेश्वर यीशु मसीह उनके साथ रहते हुए भी बहुत समय वो लोग विश्वास नहीं कर पा रहे थे। ᱟᱭᱢᱟ ᱫᱷᱟᱣ ᱠᱚ ᱵᱚᱛᱚᱨᱚᱜ ᱠᱟᱱ ᱛᱟᱦᱮᱸ ᱠᱟᱱᱟ᱾ बहुत समय वो लोग डरते थे। ᱫᱟᱹᱲᱮᱫ ᱠᱟᱱ ᱛᱟᱦᱮᱸ ᱠᱚ᱾ वो लोग भागते थे। ᱠᱟᱹᱠᱤᱭᱟᱹᱣᱮᱫ ᱛᱟᱦᱮᱸ ᱠᱚ᱾ वो लोग चिल्लाते थे। ᱵᱚᱛᱚᱨᱚᱜ ᱠᱟᱱ ᱛᱟᱦᱮᱸ ᱠᱚ᱾ डरते थे। ᱟᱭᱢᱟ ᱞᱮᱠᱟ ᱦᱩᱭᱩᱜ ᱠᱟᱱ ᱛᱟᱦᱮᱸ ᱠᱟᱱᱟ᱾ बहुत प्रकार हो सकते थे। ᱢᱮᱱᱠᱷᱟᱱ ᱩᱱᱠᱩ ᱪᱮᱞᱟ ᱜᱮ लेकिन वो चेले भी ᱛᱤᱨᱮ ᱡᱤᱥᱩ ᱢᱟᱹᱥᱤ ᱜᱚᱡ ᱮᱱᱟ, जब यीशु मसीह का मृत्यु हो गया, ᱤᱱᱟᱹ ᱠᱟᱛᱮ ᱛᱚᱯᱟ ᱠᱷᱚᱱᱮ ᱡᱤᱣᱮᱫ ᱵᱮᱨᱮᱫ ᱮᱱᱟ᱾ और जब वो मृत्यु में से जी उठे, ᱟᱨ ᱥᱮᱨᱢᱟ ᱛᱮ ᱨᱟᱠᱟᱵ ᱮᱱᱟ᱾ जब वो स्वर्ग में चले गए, ᱥᱚᱱᱚᱛ ᱡᱤᱣᱤ ᱦᱮᱡ ᱮᱱᱟ᱾ पवित्र आत्मा आया, ᱩᱱᱠᱩ ᱪᱮᱞᱟ ᱜᱮ वो चेले ही ᱡᱤᱥᱩ ᱢᱟᱹᱥᱤ ᱠᱷᱚᱱ ᱞᱟᱹᱴᱩ ᱞᱟᱹᱴᱩ ᱦᱟᱦᱟᱲᱟ ᱠᱚ ᱠᱟᱹᱢᱤ ᱠᱮᱫᱟ᱾ यीशु मसीह से बड़े बड़े आश्चर्य काम किए। ᱟᱨ ᱛᱤᱥ ᱦᱚᱸ ᱵᱟᱠᱚ ᱵᱚᱛᱚᱨ ᱞᱮᱱᱟ᱾ वो लोग कभी नहीं डरे। ᱟᱨ ᱛᱤᱥ ᱦᱚᱸ ᱯᱟᱹᱪᱷᱞᱟᱹ ᱵᱟᱠᱚ ᱯᱟᱹᱪᱷᱞᱟᱹ ᱞᱮᱱᱟ᱾ वो लोग कभी पीछे नहीं हटे। ᱫᱟᱲᱮ ᱛᱮᱠᱚ ᱯᱮᱨᱮᱡ ᱮᱱᱟ᱾ वो सामर्थ से भर गए। Hallelujah. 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 ᱫᱩᱞᱟᱹᱲᱤᱭᱟᱹ, ᱛᱮᱦᱮᱧ प्यारो, आज ᱛᱮᱦᱮᱧ ᱦᱚᱸ ᱟᱵᱚ ᱦᱚᱸ ᱡᱩᱫᱤ ᱡᱤᱞ ᱨᱮ ᱡᱩᱫᱤ ᱟᱵᱚ ᱵᱚᱱ ᱛᱟᱦᱮᱱ ᱠᱷᱟᱱ, आज भी आज हम अगर शरीर में रहेंगे, ᱡᱤᱞ ᱨᱮ ᱡᱩᱫᱤ ᱟᱵᱚ ᱡᱤᱭᱚᱱ ᱵᱚᱱ ᱵᱤᱛᱟᱹᱣ ᱠᱷᱟᱱ, अगर शारीरिक रूप में अगर हम जीवन को व्यतीत करेंगे, ᱡᱤᱥᱩ ᱢᱟᱹᱥᱤ ᱟᱢ ᱛᱩᱞᱩᱡ ᱢᱮᱱᱟᱭᱟ᱾ हाँ, यीशु मसीह आपके साथ है। ᱢᱮᱱᱠᱷᱟᱱ ᱟᱢ ᱵᱟᱧᱪᱟᱣ ᱵᱟᱢ ᱟᱯᱱᱟᱨ ᱫᱟᱲᱮᱭᱟᱜᱼᱟ᱾ लेकिन आप बचाव को अपना नहीं कर पाएंगे। ᱮᱱᱛᱮ ᱟᱢ ᱡᱤᱞ ᱨᱮ ᱢᱮᱱᱟᱢᱟ᱾ क्योंकि आप शारीरिक रूप में ᱛᱮᱦᱮᱧ ᱟᱢ ᱡᱤᱞ ᱨᱮᱢ ᱛᱟᱦᱮᱱ ᱠᱷᱟᱱ, आप अगर शरीर में रहेंगे, ᱟᱢ ᱫᱚᱢ ᱵᱚᱛᱚᱨᱚᱜᱼᱟ᱾ आप डरेंगे। ᱡᱤᱞ ᱨᱮᱢ ᱛᱟᱦᱮᱱ ᱠᱷᱟᱱ, आप अगर शरीर में रहेंगे, ᱟᱢ ᱴᱷᱮᱱ ᱚᱵᱷᱟᱵ ᱦᱩᱭᱩᱜᱼᱟ᱾ आप में अभाव आएगा। ᱚᱥᱟᱱᱛᱤ ᱦᱩᱭᱩᱜᱼᱟ᱾ अशांति आएगा। ᱨᱩᱣᱟᱹ ᱦᱟᱹᱥᱩ ᱛᱮᱢ ᱛᱮᱱᱚᱜᱚᱜᱼᱟ᱾ आप बीमारियों से जकड़ जाएंगे। ᱢᱮᱱᱠᱷᱟᱱ, लेकिन ᱟᱢ ᱡᱩᱫᱤ ᱟᱛᱢᱟ ᱨᱮᱢ ᱛᱟᱦᱮᱱ ᱠᱷᱟᱱ, आप अगर आत्मा में रहेंगे, ᱡᱤᱣᱤ ᱛᱮ ᱯᱮᱨᱮᱡ ᱮᱢ ᱛᱟᱦᱮᱱ ᱠᱷᱟᱱ, आत्मा से भरे हुए रहेंगे। ᱩᱱᱠᱩ ᱡᱤᱥᱩ ᱢᱟᱹᱥᱤ ᱚᱠᱚᱭ ᱫᱚᱠᱚ, ᱩᱱᱠᱩ ᱪᱮᱞᱟ ᱠᱚ ᱚᱠᱚᱭ ᱫᱚ ᱩᱱᱠᱩ ᱵᱚᱛᱚᱨᱚᱜ ᱠᱟᱱ ᱛᱟᱦᱮᱸᱫ, ᱠᱚᱪᱲᱟᱭᱮᱫ ᱠᱚ ᱛᱟᱦᱮᱸ ᱠᱟᱱ, ᱚᱠᱚᱭ ᱫᱚ ᱰᱩᱨᱩᱠᱤᱭᱟᱹ ᱢᱮᱱᱛᱮ ᱠᱚ ᱢᱮᱱ ᱦᱚᱪᱚ ᱞᱮᱱ᱾ वो चेले जो डरते थे हमेशा, जिनको डरपोक बोला गया था। ᱩᱱᱠᱩ ᱛᱤᱨᱮ ᱡᱤᱣᱤ ᱛᱮᱠᱚ ᱯᱮᱨᱮᱡ ᱮᱱᱟ᱾ जब वो आत्मा से भर गए। ᱟᱨ ᱩᱱᱠᱩ ᱦᱚᱛᱮ ᱛᱮ ᱫᱟᱲᱮ ᱨᱮᱱᱟᱜ ᱢᱟᱨᱟᱝ ᱢᱟᱨᱟᱝ ᱠᱟᱹᱢᱤ ᱠᱚ ᱦᱩᱭᱩᱜ ᱠᱟᱱ ᱛᱟᱦᱮᱸ ᱠᱟᱱᱟ᱾ और उनके द्वारा एक सामर्थ का काम। ᱟᱨ ᱛᱤᱥ ᱦᱚᱸ ᱵᱟᱠᱚ ᱵᱚᱛᱚᱨ ᱞᱮᱱᱟ᱾ और वो कभी नहीं डरे। ᱦᱟᱞᱮᱞᱩᱭᱟ᱾ हालेलुया। ᱥᱚ ᱫᱩᱞᱟᱹᱲᱤᱭᱟᱹ, ᱛᱮᱦᱮᱧ ᱦᱚᱸ और प्यारो, आज भी ᱩᱱᱠᱩ ᱪᱮᱞᱟ ᱠᱚ ᱞᱮᱠᱟ ᱫᱚ ᱵᱟᱝ᱾ उस चेले लोगों जैसे नहीं। ᱩᱱᱠᱩ ᱡᱮᱞ ᱨᱮᱠᱚ ᱛᱟᱦᱮᱸ ᱠᱟᱱ ᱟᱨ ᱞᱟᱹᱣᱠᱟᱹ ᱨᱮᱠᱚ ᱫᱮᱡ ᱠᱟᱱ ᱟᱨ ᱠᱚ ᱯᱟᱨᱚᱢᱚᱜ ᱠᱟᱱ ᱛᱟᱦᱮᱸ ᱟᱨ ᱠᱚ ᱵᱚᱛᱚᱨᱚᱜ ᱞᱮᱱ, ᱚᱱᱠᱟ ᱫᱚ ᱵᱟᱝ᱾ जो शरीर में थे और नाव में थे और जो डरते थे, वो लोग के जैसे नहीं। ᱟᱵᱚ ᱛᱩᱞᱩᱡ ᱫᱚ ᱱᱤᱛᱚᱜ ᱫᱚ ᱟᱵᱚ ᱵᱚᱱ ᱵᱟᱰᱟᱭᱟ, ᱥᱚᱱᱚᱛ ᱡᱤᱣᱤ ᱟᱵᱚ ᱵᱚᱱ ᱧᱟᱢ ᱟᱠᱟᱫᱮᱭᱟ᱾ अभी हम जानते हैं कि हमने पवित्र आत्मा का दान मिला है। ᱟᱨ ᱚᱱᱟᱛᱮ ᱟᱵᱚ ᱫᱚ ᱵᱚᱛᱚᱨᱚᱜ ᱨᱮᱭᱟᱜ ᱡᱟᱹᱨᱩᱲ ᱫᱚ ᱵᱟᱹᱱᱩᱜᱼᱟ᱾ इसलिए हमें डर का कोई जरूरत नहीं। ᱩᱱᱨᱮ ᱛᱤᱨᱮ ᱡᱤᱥᱩ ᱢᱟᱹᱥᱤ ᱵᱮᱨᱮᱫ ᱱᱟ᱾ और उस समय जब यीशु मसीह उठे, ᱟᱨ ᱮ ᱢᱮᱛᱟᱫᱟ, "ᱛᱷᱤᱨᱚᱜ ᱢᱮ᱾" और वो उसने आंधी को बोला, "रुक जाओ, थम जाओ।" ᱛᱷᱤᱨᱚᱜ ᱢᱮ᱾ थम जाओ। ᱛᱮᱦᱮᱧ ᱦᱚᱸ ᱫᱩᱞᱟᱹᱲᱤᱭᱟᱹ, आज भी प्यारो, ᱩᱱᱤ ᱡᱤᱥᱩ ᱢᱟᱹᱥᱤ ᱫᱚ ᱟᱢ ᱛᱩᱞᱩᱡ ᱢᱮᱱᱟᱭᱟ᱾ वो यीशु मसीह आपके साथ है। ᱟᱢ ᱴᱷᱮᱱ ᱢᱮᱱᱟᱭᱟ᱾ आपके पास है। ᱦᱟᱞᱮᱞᱩᱭᱟ᱾ हालेलुया। ᱦᱟᱞᱮᱞᱩᱭᱟ᱾ ᱟᱢᱮᱢ ᱢᱮᱛᱟᱣᱟᱜ ᱠᱷᱟᱡ ᱛᱮᱦᱮᱧ ᱚᱱᱟ ᱵᱤᱨᱵᱟᱦ ᱫᱚ ᱛᱷᱩᱠᱩᱢᱚᱜᱼᱟ᱾ आप अगर बोलेंगे तो आंधी और तूफान रुक जाएगा। ᱦᱟᱞᱮᱞᱩᱭᱟ᱾ हालेलुया। ᱡᱤᱥᱩ ᱢᱟᱹᱥᱤ ᱚᱠᱛᱮ, ᱥᱚᱨᱤ, ᱩᱱᱠᱩ ᱪᱮᱞᱟ ᱠᱚ ᱚᱠᱛᱮ ᱨᱮ, ᱩᱱ ᱥᱚᱢᱚᱭ ᱡᱤᱥᱩ ᱢᱟᱹᱥᱤ ᱛᱟᱦᱮᱸ ᱠᱟᱱ ᱚᱠᱛᱮ ᱫᱚ ᱡᱤᱥᱩ ᱢᱟᱹᱥᱤ ᱩᱱᱠᱩ ᱥᱟᱶ ᱥᱟᱶᱛᱮ ᱛᱟᱦᱮᱱ ᱠᱟᱱ ᱛᱟᱦᱮᱸ ᱠᱟᱱᱟ᱾ उस समय यीशु मसीह उनके साथ साथ रहते थे, उनके चेलों के साथ। ᱩᱱᱠᱩᱣᱟᱜ ᱞᱟᱹᱣᱠᱟᱹ ᱠᱚᱨᱮ ᱜᱤᱛᱤᱡᱚᱜ ᱠᱟᱱ ᱛᱟᱦᱮᱸ ᱠᱟᱱᱟ᱾ उनके नाव में सोए रहते थे। ᱩᱱᱠᱩ ᱯᱟᱱᱛᱮ ᱨᱮ ᱛᱟᱦᱮᱱ ᱠᱟᱱ ᱛᱟᱦᱮᱸ ᱠᱟᱱᱟ᱾ उनके एकदम करीब में रहते थे। ᱱᱤᱛᱚᱜ ᱤᱡ ᱡᱤᱥᱩ ᱢᱟᱹᱥᱤ ᱫᱚ, ᱡᱤᱣᱮᱫ ᱵᱮᱨᱮᱫ ᱤᱡ ᱡᱤᱥᱩ ᱢᱟᱹᱥᱤ ᱫᱚ ᱱᱤᱛᱚᱜ ᱫᱚ ᱟᱵᱚ ᱥᱟᱶ ᱥᱟᱶ ᱛᱮᱫᱚ ᱵᱟᱝ, ᱩᱱᱤ ᱫᱚ ᱟᱵᱚ ᱨᱮ ᱛᱟᱦᱮᱸ ᱠᱟᱱᱟ᱾ अभी जो मृत्यु से जी उठने वाला हमारा प्रभु यीशु मसीह जो है, हमारे साथ साथ नहीं रहते, हमारे अंदर में रहते हैं। ᱟᱨ ᱩᱱ ᱥᱚᱢᱚᱭ ᱫᱚ ᱡᱤᱥᱩ ᱢᱟᱹᱥᱤ ᱚᱱᱟᱛᱮ ᱨᱚᱲ ᱞᱮᱫᱟ, "ᱛᱷᱤᱨᱚᱜ ᱢᱮ, ᱵᱤᱨᱵᱟᱦ᱾" इसलिए उस समय यीशु मसीह ने बोला उस आंधी और तूफान को, "रुक जाओ।" ᱱᱤᱛᱚᱜ ᱫᱚ ᱟᱢᱮᱢ ᱨᱚᱲ ᱞᱮᱠᱷᱟᱡ ᱛᱷᱤᱨᱚᱜᱼᱟ, ᱠᱟᱨᱚᱱ ᱟᱢ ᱵᱷᱤᱛᱤᱨ ᱨᱮ ᱡᱤᱥᱩ ᱢᱟᱹᱥᱤ ᱛᱟᱦᱮᱱ ᱠᱟᱱᱟ᱾ अभी अगर आप बोलेंगे आंधी तूफान को, तो वो रुक जाएगा, क्योंकि आपके अंदर है। ᱟᱢ ᱴᱷᱮᱱ ᱵᱤᱨᱵᱟᱦ ᱫᱚ ᱦᱤᱡᱩᱜ ᱜᱮᱭᱟ᱾ आपके पास आंधी और तूफान तो आएंगी। ᱟᱢ ᱴᱷᱮᱱ ᱢᱩᱥᱠᱤᱞ ᱦᱤᱡᱩᱜ ᱜᱮᱭᱟ᱾ आपके पास मुश्किलें तो आएंगी। ᱟᱢ ᱴᱷᱮᱱ ᱥᱚᱢᱚᱥᱥᱟ ᱦᱤᱡᱩᱜ ᱜᱮᱭᱟ᱾ आपके सम्मुख में मुश्किलें तो आएंगी। ᱢᱮᱱᱠᱷᱟᱱ ᱱᱤᱭᱟᱹ ᱵᱟᱰᱟᱭ ᱦᱩᱭᱩᱜ ᱛᱟᱢᱟ, ᱤᱧ ᱨᱮᱫᱚ ᱡᱤᱥᱩ ᱢᱟᱹᱥᱤ ᱢᱮᱱᱟᱭᱟ᱾ लेकिन आपको ये जानना है कि आपके अंदर यीशु मसीह है। ᱟᱨ ᱵᱟᱝᱠᱷᱟᱱ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱞᱮᱠᱟ᱾ नहीं तो ये जो पवित्र आत्मा नहीं आया उस समय जैसे। ᱩᱱᱠᱩ ᱪᱮᱞᱟ ᱠᱚᱫᱚ ᱪᱮᱫ ᱠᱚ ᱪᱤᱠᱟ ᱠᱮᱫᱟ? ᱡᱤᱥᱩ ᱢᱟᱹᱥᱤ ᱜᱤᱛᱤᱡ ᱠᱟᱱᱟ, ᱟᱯᱟ ᱵᱮᱨᱮᱫ ᱢᱮ, ᱵᱮᱨᱮᱫ ᱢᱮ᱾ नहीं तो उस चेलों के जैसा यीशु मसीह को वो लोग जगाने का कोशिश कर रहे थे जैसे। ᱱᱤᱛ ᱦᱚᱸ ᱵᱟᱠᱷᱟᱡ ᱯᱮ, ᱱᱤᱛ ᱦᱚᱸ ᱥᱚᱢᱚᱥᱥᱟ ᱦᱮᱡ ᱞᱮᱱᱠᱷᱟᱱ, ᱦᱮᱸ? ᱯᱟᱥᱴᱚᱨ, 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 ᱟᱨ ᱵᱟᱠᱷᱟᱡ, ᱦᱮᱸ, ᱦᱟᱹᱱᱤ ᱟᱡ ᱵᱟᱵᱟ, ᱱᱟᱹᱭ ᱟᱡ ᱵᱟᱵᱟ, ᱦᱮᱸ, ᱯᱩᱨᱟᱹ ᱤᱭᱟᱹ, ᱦᱮᱸ? ᱢᱟ, ᱚᱠᱟᱭᱮᱱᱟ ᱯᱮ? नहीं तो ऐसा करेंगे, पास्टर को बुलाएंगे, नहीं तो इनके पिता, उनके पिता, किसी दूसरे पर भरोसा करेंगे। ᱟᱢ ᱴᱷᱮᱡ ᱡᱤᱥᱩ ᱢᱟᱹᱥᱤ ᱢᱮᱱᱟᱭ, ᱩᱱᱤ ᱫᱚ ᱵᱟᱢ ᱧᱮᱞ ᱧᱟᱢᱮ ᱠᱟᱱᱟ᱾ आपके पास, आपके अंदर में यीशु मसीह जो है, उसको आप देख नहीं पा रहे हैं। ᱩᱱᱠᱩ ᱪᱮᱞᱟ ᱠᱚ ᱪᱮᱫ ᱞᱮᱠᱟ ᱡᱤᱥᱩ ᱢᱟᱹᱥᱤ ᱴᱷᱮᱱ ᱠᱚ ᱪᱟᱞᱟᱣ ᱞᱮᱱᱟ᱾ वो चेले जैसे यीशु मसीह के पास चले गए थे। ᱪᱚᱞᱚ ᱴᱷᱤᱠ ᱜᱮᱭᱟ, ᱩᱱᱠᱩ ᱥᱚᱢᱚᱭ ᱫᱚ ᱥᱚᱱᱚᱛ ᱡᱤᱣᱤ ᱵᱟᱭ ᱦᱮᱡ ᱠᱟᱱ ᱛᱟᱦᱮᱸ ᱠᱟᱱᱟ᱾ उस समय हम पढ़ रहे हैं कि पवित्र आत्मा नहीं आए हुए थे। ᱚᱠᱟ ᱥᱚᱢᱚᱭ ᱱᱚᱣᱟ ᱜᱷᱚᱴᱱᱟ ᱪᱮᱞᱟ ᱛᱩᱞᱩᱡ ᱜᱷᱚᱴᱟᱣ ᱞᱮᱱ? जिस समय ये घटना घटी थी, ᱱᱤᱛᱚᱜ ᱫᱚ ᱟᱵᱚ ᱴᱷᱮᱱ ᱫᱚ ᱚᱱᱟ ᱫᱚ ᱵᱟᱝ ᱦᱩᱭᱩᱜ ᱡᱟᱹᱨᱩᱲᱟ᱾ ये जो घटना जो है हमारे पास तो नहीं होना चाहिए, हमारे साथ। ᱦᱮᱸ, ᱵᱤᱨᱵᱟᱦᱟ ᱫᱚ ᱦᱤᱡᱩᱜᱼᱟ᱾ हाँ, मुश्किलें तो आएंगी। ᱟᱵᱚ ᱫᱚ ᱤᱧ ᱫᱚ ᱡᱤᱥᱩ ᱢᱟᱹᱥᱤ ᱴᱷᱮᱱ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ लेकिन हमें यीशु मसीह के पास जाने का ᱡᱤᱥᱩ ᱢᱟᱹᱥᱤ ᱜᱮ ᱟᱢ ᱴᱷᱮᱱ ᱦᱮᱡ ᱟᱠᱟᱱᱟ, ᱢᱮᱱᱟᱭᱟ ᱟᱢ ᱵᱷᱤᱛᱨᱤ ᱨᱮ᱾ यीशु मसीह ही आपके पास आए हुए हैं, आपके अंदर में है। ᱦᱟᱞᱮᱞᱩᱭᱟ᱾ ᱦᱟᱞᱮᱞᱩᱭᱟ᱾ ᱟᱨ ᱚᱱᱟ ᱤᱭᱟᱹᱛᱮ ᱱᱤᱛᱚᱜ ᱟᱢ ᱫᱚ ᱨᱚᱲ ᱦᱩᱭᱩᱜ ᱛᱟᱢᱟ᱾ इसलिए आपको आज बोलना होगा। ᱦᱟᱞᱮᱞᱩᱭᱟ᱾ ᱦᱟᱞᱮᱞᱩᱭᱟ᱾